ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱥᱤᱴᱮᱴ ᱵᱟᱠᱷᱨᱟ ᱨᱮ ᱡᱟᱦᱟᱸ MCQ ᱠᱩᱠᱞᱤ ᱛᱮᱞᱟ ᱟᱠᱷᱲᱟ ᱟᱵᱚ ᱵᱚᱱ ᱯᱟᱲᱦᱟᱜ ᱠᱟᱱ ᱛᱟᱦᱮᱸ ᱠᱟᱱᱟ, ᱱᱤᱭᱟᱹ ᱢᱟᱲᱟᱝ ᱨᱮ ᱡᱟᱦᱟᱸ ᱵᱷᱤᱰᱤᱭᱳ ᱨᱮ ᱟᱵᱚ ᱵᱚᱱ ᱯᱟᱲᱦᱟᱜ ᱠᱟᱱ ᱛᱟᱦᱮᱸ ᱠᱟᱱᱟ, ᱛᱟᱨᱯᱚᱨᱮ ᱨᱮᱱᱟᱜ ᱱᱚᱣᱟ ᱵᱷᱤᱰᱤᱭᱳ ᱠᱟᱱᱟ ᱯᱟᱨᱴ, ᱦᱮᱸᱥᱮ᱾ ᱛᱚ ᱱᱚᱰᱮ ᱠᱩᱠᱞᱤ ᱠᱚᱵᱚᱱ ᱧᱮᱞᱟ, ᱟᱨ ᱪᱮᱫ ᱞᱮᱠᱟᱱ ᱠᱩᱠᱞᱤ ᱠᱚ ᱢᱮᱱᱟᱜ ᱟᱠᱟᱫᱟ, ᱚᱱᱟ ᱠᱩᱠᱞᱤ ᱠᱚ ᱮᱵᱚᱝ ᱚᱱᱟ ᱨᱮᱱᱟᱜ ᱛᱮᱞᱟ ᱠᱚᱦᱚᱸ ᱵᱚᱱ ᱵᱟᱰᱟᱭᱟ᱾ ᱛᱚ ᱱᱚᱰᱮ 11 ᱱᱚᱢᱵᱚᱨ ᱠᱩᱠᱞᱤ ᱠᱷᱚᱱ ᱵᱚᱱ ᱯᱟᱲᱦᱟᱣ ᱛᱮᱵᱚᱱ ᱮᱛᱚᱦᱚᱵᱟ ᱡᱮ প্রাথমিক বিদ্যালয়কে বাচ্চকো সামাজিকরণ, সোশ্যালাইজেশন কে প্রাথমিক কারণ কौनसा है? ᱦᱮᱸᱥᱮ, ᱡᱮ ᱟᱛᱳ ᱨᱮᱱᱟᱜ ᱡᱟᱦᱟᱸ ᱯᱨᱟᱛᱷᱚᱢᱤᱠ ᱢᱮᱱᱫᱚ ᱯᱨᱟᱭᱢᱟᱨᱤ ᱥᱠᱩᱞ ᱠᱟᱱᱟ, ᱚᱸᱰᱮ ᱨᱮ ᱥᱟᱢᱟᱡᱤᱠᱚᱨᱚᱱ ᱢᱮᱱᱫᱚ ᱥᱚᱢᱟᱡᱽ ᱟᱹᱨᱤ ᱞᱮᱠᱟᱛᱮ ᱩᱱᱠᱩ ᱯᱟᱹᱴᱷᱩᱣᱟᱹ ᱠᱚ ᱚᱠᱟ ᱞᱮᱠᱟ ᱵᱷᱟᱵᱽᱛᱮ ᱠᱚᱨᱟᱣ ᱠᱚ ᱦᱩᱭᱩᱜᱼᱟ, ᱥᱮ ᱥᱚᱢᱟᱡᱽ ᱛᱟᱞᱟ, ᱥᱚᱢᱟᱡᱽ ᱨᱮᱱᱟᱜ ᱢᱤᱫᱴᱟᱝ ᱩᱯᱨᱩᱢ ᱥᱮ ᱫᱷᱟᱨᱚᱱᱟ ᱮᱢᱟ ᱠᱚ ᱦᱩᱭᱩᱜᱼᱟ᱾ ᱛᱚ ᱱᱚᱰᱮ ᱡᱟᱦᱟᱸ ᱠᱚ ᱞᱟᱹᱭᱫᱟ ᱡᱮ ᱢᱤᱰᱤᱭᱟ ᱢᱟᱫᱽᱫᱷᱚᱢ ᱥᱮ ᱫᱷᱟᱨᱢᱤᱠ ᱥᱚᱝᱥᱛᱷᱟ, ᱯᱚᱨᱤᱵᱟᱨ ᱠᱮ ᱵᱟ ᱵᱤᱫᱽᱫᱟᱞᱚᱭ᱾ ᱩᱛᱛᱚᱨ ᱨᱮ ᱪᱮᱫ ᱞᱟᱹᱭᱫᱟ? ᱵᱮᱠᱠᱷᱟ ᱥᱚᱢᱮᱛ ᱯᱚᱨᱤᱵᱟᱨ ᱥᱟᱢᱟᱡᱤᱠᱚᱨᱚᱱ ᱠᱮ ᱯᱨᱟᱛᱷᱚᱢᱤᱠ ᱮᱡᱮᱱᱥᱤ ᱦᱮ᱾ ᱥᱤ ᱨᱮᱱᱟᱜ, ᱡᱟᱵᱠᱤ ᱵᱤᱫᱽᱫᱟᱞᱚᱭ ᱚᱨ ᱢᱤᱰᱤᱭᱟ ᱫᱤᱛᱤᱭᱚ ᱦᱮ᱾ ᱛᱟᱦᱚᱞᱮ ᱱᱚᱰᱮ ᱫᱚ ᱠᱤᱱᱛᱩ ᱡᱟᱦᱟᱸ ᱫᱚ ᱞᱟᱹᱭᱫᱟᱭ, ᱢᱮᱱᱫᱚ ᱚᱯᱥᱮᱱ ᱥᱤ ᱨᱮᱱᱟᱜ ᱦᱩᱭᱩᱜ ᱠᱟᱱᱟ ᱯᱚᱨᱤᱵᱟᱨ ᱛᱟᱞᱟ ᱛᱮᱜᱮ ᱯᱨᱟᱭᱢᱟᱨᱤ ᱥᱠᱩᱞ ᱨᱮᱱ ᱯᱟᱹᱴᱷᱩᱣᱟᱹ ᱠᱚ ᱡᱟᱦᱟᱸ ᱫᱚ ᱥᱟᱢᱟᱡᱤᱠᱚᱨᱚᱱ ᱨᱮᱱᱟᱜ ᱫᱷᱟᱨᱚᱱᱟ ᱮᱢ ᱜᱟᱱᱚᱜᱼᱟ, ᱦᱮᱸᱥᱮ᱾ ᱯᱨᱟᱛᱷᱚᱢᱤᱠ ᱮᱡᱮᱱᱥᱤ ᱦᱮ, ᱯᱚᱨᱤᱵᱟᱨ ᱥᱟᱢᱟᱡᱤᱠᱚᱨᱚᱱ ᱠᱤ ᱯᱨᱟᱛᱷᱚᱢᱤᱠ ᱮᱡᱮᱱᱥᱤ ᱢᱟᱱᱮ ᱡᱟᱦᱟᱸ ᱫᱚ ᱢᱟᱫᱽᱫᱷᱚᱢ ᱠᱟᱱᱟ, ᱥᱮ ᱢᱤᱫᱴᱟᱝ ᱮᱰᱥ, ᱢᱮᱱᱫᱚ᱾ ᱤᱱᱟᱹ ᱯᱚᱨᱮ ᱠᱩᱠᱞᱤ, ᱡᱮ ᱯᱚᱨᱮ ᱠᱩᱠᱞᱤ ᱪᱮᱫ ᱵᱚᱱ ᱧᱮᱞᱟ? ᱱᱚᱰᱮ ᱞᱟᱹᱭᱫᱟᱭ ᱡᱮ ᱮᱨᱤᱠᱥᱚᱱ ᱠᱮ ᱚᱱᱩᱥᱟᱨ, 12 ᱱᱟᱢᱵᱟᱨ ᱠᱩᱠᱞᱤ, ᱮᱨᱤᱠᱥᱚᱱ ᱠᱮ ᱚᱱᱩᱥᱟᱨ ᱩᱛᱛᱚᱨ ᱵᱟᱞᱞᱚ ᱵᱮᱵᱚᱥᱛᱷᱟ 6 ᱴᱩ 11 ᱵᱚᱨᱥᱚ ᱠᱮ ᱫᱚᱨᱟᱱ ᱵᱟᱞᱚᱠ ᱠᱤᱥ ᱢᱚᱱᱳᱵᱤᱜᱽᱜᱟᱱ का सामना करता है। ᱵᱤᱥᱥᱚ ᱵᱚᱱᱟᱢ ᱚᱵᱤᱥᱥᱟᱥ, ᱛᱟᱨᱯᱚᱨᱮ ᱥᱚᱛᱚᱛᱟ ᱵᱚᱱᱟᱢ ᱥᱚᱨᱢᱚ, ᱟᱨ C ᱨᱮ ᱯᱚᱨᱤᱥᱟᱱ ᱵᱚᱱᱟᱢ ᱦᱤᱱᱚᱛᱟ, ᱟᱨ D के, D वाले ऑप्शन क्या है? तो पहचान बनाम पहचान भ्रांति। एरिक्सन के अनुसार उत्तर बाल्य व्यवस्था में 6 to 11 वर्षों के दौरान बालक को मनोवैज्ञानिक कौन सा सामना करता है? कौन सा तत्व का मनोवैज्ञानिक एवं बच्चों के लिए? तो বিশ্বাস এবং অবিশ্বাস কে, সত্যতা বনাম শর্মা, পরিসান বনাম হীনতা এবং পেহেচান বনাম পেহেচান ভ্রান্তি। ᱢᱮᱱᱛᱮ ᱡᱟᱦᱟᱸ ᱫᱚ ᱵᱚᱱ ᱞᱟᱹᱭᱮᱫ ᱠᱟᱱᱟ ᱡᱮ ᱱᱚᱣᱟ ᱵᱚᱭᱚᱥ ᱨᱮ ᱮᱭ 6 ᱠᱷᱚᱱ 11 ᱵᱚᱪᱷᱚᱨ ᱵᱚᱭᱚᱥ ᱨᱮ ᱢᱩᱫᱽᱨᱮ ᱜᱤᱫᱽᱨᱟᱹ ᱠᱚ ᱥᱮ ᱯᱟᱹᱴᱷᱩᱣᱟᱹ ᱠᱚ ᱪᱤᱠᱟᱹᱜᱼᱟ, ᱟᱨ ᱚᱠᱟ ᱞᱮᱠᱟᱱᱟᱜ ᱛᱚᱛᱛᱷᱚ ᱨᱮ ᱠᱤᱱᱛᱩ ᱩᱱᱠᱩ ᱥᱮ ᱚᱱᱠᱟ ᱚᱠᱟ ᱞᱮᱠᱟ ᱠᱚ ᱵᱩᱡᱷᱟᱹᱣᱟ ᱟᱠᱚᱣᱟᱜ ᱡᱮ इस उम्र में बच्चे के स्कूल के कार्यों में अपनी सक्षमता सिद्ध करना चाहते हैं। असफल होने पर उनमें हीनता आ सकती है। ᱛᱚ ᱚᱯᱥᱮᱱ C ᱦᱩᱭᱩᱜ ᱠᱟᱱᱟ ᱡᱮ ᱯᱚᱨᱤᱥᱟᱱ ᱵᱚᱱᱟᱢ ᱦᱤᱱᱚᱛᱟ᱾ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱢᱮᱱᱫᱚ ᱱᱚᱰᱮ ᱵᱩᱡᱽ ᱦᱩᱭᱩᱜᱼᱟ ᱡᱮ ᱩᱛᱛᱚᱨ ᱨᱮᱱᱟᱜ ᱡᱟᱦᱟᱸ ᱵᱮᱠᱠᱷᱟ ᱥᱚᱢᱮᱛ ᱚᱠᱟ ᱞᱮᱠᱟᱛᱮ ᱛᱮᱞᱟ ᱮᱢᱚᱜ ᱠᱟᱱᱟ, ᱦᱮᱸᱥᱮ? ᱡᱮ ᱱᱚᱣᱟ ᱵᱚᱭᱚᱥ ᱨᱮ ᱯᱟᱹᱴᱷᱩᱣᱟᱹ ᱠᱚ ᱪᱤᱠᱟᱹᱭᱟ ᱡᱮ ᱡᱩᱫᱤ ᱵᱟᱝᱠᱚ ᱫᱟᱲᱮᱭᱟᱜᱼᱟ, ᱛᱟᱦᱚᱞᱮ ᱦᱤᱱ ᱢᱚᱱᱚᱛᱟ ᱦᱮᱡ ᱟᱠᱚᱣᱟ᱾ ᱟᱨ ᱢᱤᱫᱴᱟᱝ ᱡᱟᱦᱟᱸ ᱫᱚ ᱟᱠᱚ ᱢᱩᱫᱽᱨᱮ ᱵᱚᱛᱚᱨ ᱛᱟᱦᱮᱱ ᱛᱟᱠᱚᱣᱟ, ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱥᱮ ᱚᱱᱟ ᱫᱚ ᱡᱟᱦᱟᱸ ᱫᱚ ᱦᱩᱭᱩᱜ ᱠᱟᱱᱟ ᱯᱚᱨᱤᱥᱟᱱ, ᱦᱮᱸᱥᱮ? ᱛᱚ ᱯᱚᱨᱤᱥᱟᱱ ᱢᱤᱫᱴᱟᱝ ᱵᱚᱛᱚᱨ ᱛᱟᱦᱮᱱ ᱛᱟᱠᱚᱣᱟ, ᱱᱟᱨᱵᱷᱟᱥ ᱯᱷᱤᱞ, ᱮᱵᱚᱝ ᱡᱩᱫᱤ ᱵᱟᱠᱚ ᱫᱟᱲᱮᱭᱟᱜᱼᱟ ᱮᱵᱚᱝ ᱚᱱᱟ ᱪᱮᱛᱟᱱ ᱢᱤᱫᱴᱟᱝ ᱯᱩᱨᱟᱹᱯᱩᱨᱤ ᱠᱚ ᱵᱮᱨᱛᱷᱚᱜᱼᱟ ᱚᱱᱟ ᱡᱟᱦᱟᱱᱟᱜ ᱥᱮᱪᱮᱫ ᱦᱟᱢᱮᱴ ᱨᱮ ᱥᱮ ᱡᱟᱦᱟᱱᱟᱜ ᱠᱟᱹᱢᱤ ᱨᱮᱜᱮ᱾ ᱛᱚ ᱚᱱᱟ ᱞᱮᱠᱟᱛᱮ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱮ 13 ᱱᱟᱢᱵᱟᱨ ᱠᱩᱠᱞᱤ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱡᱩᱫᱤ ᱠᱳᱭ ᱵᱟᱪᱪᱟ कुपोषण के कारण शारीरिक रूप में, कुपोषण कारण शारीरिक रूप में कमज़ोर है, तो उसके विकास के किस आयाम पर प्रभाव पड़ने के सबसे अधिक संभावना है? केवल संज्ञानात्मक विकास पर, केवल सामाजिक विकास पर, मानसिक, सामाजिक और संवेगात्मक सभी आयामों पर और किसी भी अन्य आयाम पर प्रभाव नहीं पड़ेगा। ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱞᱮᱠᱟᱛᱮ ᱱᱚᱰᱮ ᱵᱟᱪᱷᱟᱜ ᱠᱟᱱᱟ᱾ ᱢᱮᱱᱫᱚ विकास के सभी आयाम आपस में जुड़े हैं, इंटरकनेक्टेड, एक क्षेत्र का नुकसान दूसरों को भी प्रभावित करते हैं। ᱢᱮᱱᱫᱚ ᱢᱤᱫᱴᱟᱝ ᱜᱤᱫᱽᱨᱟᱹ ᱡᱟᱦᱟᱸ ᱫᱚ ᱞᱟᱹᱭᱫᱟᱭ ᱡᱮ ᱢᱤᱫᱴᱟᱝ ᱠᱳᱭ ᱵᱟᱪᱪᱮ, ᱢᱤᱫᱴᱟᱝ ᱜᱤᱫᱽᱨᱟᱹ कुपोषण का कारण शारीरिक रूप से कमज़ोर है, ᱢᱤᱫᱴᱟᱝ ᱡᱩᱫᱤ ᱜᱤᱫᱽᱨᱟᱹ ᱥᱟᱨᱤᱨᱤᱠ ᱵᱷᱟᱵᱽᱛᱮ ᱚᱠᱠᱷᱚᱢᱚᱛᱟ, ᱢᱟᱱᱮ ᱚᱠᱠᱷᱚᱢ ᱜᱮᱭᱟᱭ, ᱛᱟᱦᱞᱮ ᱩᱱᱤ ᱪᱮᱫ ᱪᱮᱫ ᱪᱮᱛᱟᱱ ᱨᱮ ᱞᱟᱛᱟᱨ ᱨᱮᱱᱟᱜ ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱠᱟᱴᱟᱜ ᱨᱮ ᱩᱱᱤ ᱠᱤᱱᱛᱩ ᱚᱱᱟ ᱯᱨᱚᱵᱷᱟᱵᱽ ᱥᱚᱵᱛᱮ ᱩᱱᱤ ᱯᱟᱹᱴᱷᱩᱣᱟᱹ ᱪᱮᱛᱟᱱ ᱨᱮ ᱯᱟᱲᱟᱣ ᱫᱟᱲᱮᱭᱟᱜᱼᱟ, ᱦᱮᱸ ᱥᱮ? ᱡᱟᱦᱟᱸ ᱫᱚ ᱚᱯᱥᱮᱱ ᱥᱤ ᱨᱮ ᱪᱮᱫ ᱞᱟᱹᱭᱫᱟᱭ, ᱵᱤᱠᱟᱥ ᱢᱮᱱᱫᱚ ᱵᱨᱤᱫᱫᱷᱤ ᱞᱟᱹᱜᱤᱫ, ᱢᱮᱱᱫᱚ ᱵᱤᱠᱟᱥ ᱡᱟᱦᱟᱸ ᱠᱚ ᱞᱟᱹᱭᱫᱟ ᱵᱨᱤᱫᱫᱷᱤ ᱞᱟᱹᱜᱤᱫ ᱥᱟᱵᱷᱤ, ᱢᱟᱱᱮ ᱡᱷᱚᱛᱚ ᱞᱮᱠᱟᱱᱟᱜ ᱵᱷᱟᱵᱽ ᱛᱮ ᱠᱤᱱᱛᱩ ᱩᱱᱤ ᱢᱤᱫᱴᱟᱝ ᱥᱟᱶᱛᱮ ᱟᱨ ᱢᱤᱫᱴᱟᱝ ᱥᱟᱶᱛᱮ ᱡᱩᱲᱟᱹᱣ ᱢᱮᱱᱟᱭ ᱠᱟᱫᱟ, ᱤᱱᱴᱟᱨᱠᱟᱱᱮᱠᱴᱮᱰ ᱡᱟᱦᱟᱸ ᱫᱚ, ᱦᱮᱸ, ᱥᱟᱨᱤᱨᱤᱠ, ᱢᱟᱱᱚᱥᱤᱠ, ᱥᱟᱢᱟᱡᱤᱠ ᱮᱵᱚᱝ ᱥᱚᱝᱵᱮᱜᱟᱛᱢᱚᱠ ᱥᱟᱵᱷᱤ, ᱢᱟᱱᱮ ᱥᱟᱱᱟᱢ ᱞᱮᱠᱟᱱᱟᱜ ᱡᱟᱦᱟᱸ, ᱚᱱᱟᱨᱮ ᱠᱤᱱᱛᱩ ᱯᱨᱚᱵᱷᱟᱵᱽ ᱯᱟᱲᱟᱜ ᱛᱟᱭᱟ ᱩᱱᱤ ᱜᱤᱫᱽᱨᱟᱹᱣᱟᱜ ᱦᱟᱢᱮᱴ ᱞᱟᱹᱜᱤᱫ ᱛᱮ᱾ ᱛᱚ 14 ᱱᱟᱢᱵᱟᱨ ᱠᱩᱠᱞᱤ ᱦᱩᱭᱩᱜ ᱠᱟᱱᱟ, बाल विकास में प्लास्टिसिटी शब्द से क्या तात्पर्य है? विकास का पूरी तरह से स्थिर होना, पर्यावरण और अनुभवों के आधार पर विकास और मानसिक में बदलाव की संभावना, आनुवंशिकता का पूर्ण नियंत्रण होना, ᱟᱨ ᱰᱤ ᱨᱮ उम्र के साथ सीखने के क्षमता का पूरी तरह समाप्त होना। ᱛᱚ ᱥᱚᱦᱤ ᱛᱮᱞᱟ ᱥᱮ ᱥᱚᱦᱤ ᱮᱱᱥᱟᱨ है, तो प्लास्टिक का तात्पर्य लचीलेपन से है, यानी सही वातावरण मिलने पर बच्चों को विकास से सकारात्मक सुधार संभव है। ᱢᱮᱱᱫᱚ ᱡᱩᱫᱤ ᱯᱞᱟᱥᱴᱤᱥᱤᱴᱤ ᱥᱚᱵᱫᱚ ᱪᱮᱫ ᱠᱟᱱᱟ, ᱡᱮ ᱚᱱᱟ ᱫᱚ ᱦᱩᱭᱩᱜ ᱠᱟᱱᱟ ᱢᱤᱫᱴᱟᱝ ᱛᱟৎᱯᱚᱨᱡᱚ ᱞᱮᱪᱱᱮᱯᱟᱱ, ᱡᱟᱦᱟᱸ ᱨᱮᱫᱚ ᱦᱩᱭᱩᱜ ᱠᱟᱱᱟ ᱚᱱᱠᱟᱱᱟᱜ ᱢᱤᱫᱴᱟᱝ ᱯᱚᱨᱤᱵᱮᱥ ᱡᱩᱫᱤ ᱢᱤᱫᱴᱟᱝ ᱯᱟᱹᱴᱷᱩᱣᱟᱹᱭ ᱧᱟᱢᱟ, ᱠᱤᱱᱛᱩ ᱵᱟᱹᱲᱤᱡ ᱯᱚᱨᱤᱵᱮᱥ ᱠᱷᱚᱱ ᱠᱤᱱᱛᱩ ᱱᱟᱯᱟᱭ ᱯᱚᱨᱤᱵᱮᱥ ᱛᱮ ᱩᱱᱤ ᱜᱤᱫᱽᱨᱟᱹ ᱤᱫᱤ ᱞᱮᱠᱷᱟᱱ, ᱠᱤᱱᱛᱩ ᱟᱡ ᱛᱮᱜᱮ ᱩᱱᱤ ᱚᱱᱟ ᱯᱚᱨᱤᱵᱮᱥ ᱛᱟᱞᱟᱛᱮ ᱠᱤᱱᱛᱩ ᱩᱱᱤ ᱯᱨᱚᱵᱷᱟᱵᱚᱜᱼᱟᱭ ᱮᱵᱚᱝ ᱩᱱᱤ ᱮᱠᱴᱤᱵᱷᱚᱜᱼᱟᱭ᱾ ᱚᱸᱰᱮ ᱨᱮᱱ ᱡᱟᱦᱟᱸ ᱞᱮᱠᱟ ᱯᱟᱹᱴᱷᱩᱣᱟᱹ ᱠᱚ ᱮᱠᱴᱤᱵᱷ ᱢᱮᱱᱟᱜ ᱟᱠᱟᱫ ᱠᱚᱣᱟ, ᱩᱱᱠᱩ ᱧᱮᱞ ᱛᱮᱜᱮ ᱠᱤᱱᱛᱩ ᱚᱴᱳᱢᱮᱴᱤᱠᱞᱤ ᱩᱱᱤ ᱯᱟᱹᱴᱷᱩᱣᱟᱹ ᱦᱚᱸᱭ ᱠᱤᱱᱛᱩᱭ ᱮᱠᱴᱤᱵᱷᱚᱜᱼᱟ᱾ सकारात्मक सुधार संभव है। ᱛᱚ ᱯᱞᱟᱥᱴᱤᱥᱤᱴᱤ ᱡᱟᱦᱟᱸ ᱢᱤᱫᱴᱟᱝ ᱪᱮᱪᱮᱫ ᱠᱟᱱᱟ ᱮᱵᱚᱝ ᱚᱱᱟ ᱛᱟৎᱯᱚᱨᱡᱚ ᱪᱮᱫ ᱠᱟᱱᱟ, ᱡᱮ ᱩᱱᱤ ᱡᱩᱫᱤ ᱢᱤᱫ ᱡᱟᱭᱜᱟ ᱠᱷᱚᱱ ᱟᱨ ᱢᱤᱫ ᱡᱟᱭᱜᱟ ᱨᱮ ᱟᱹᱨᱩ ᱯᱷᱮᱨᱟᱣ ᱞᱟᱹᱜᱤᱫ ᱛᱮ ᱮᱴᱟᱜ ᱢᱤᱫ ᱴᱷᱮᱱ ᱠᱷᱚᱱ ᱟᱨ ᱢᱤᱫ ᱴᱷᱮᱱ ᱩᱪᱟᱹᱲ ᱞᱮᱱᱠᱷᱟᱱ ᱡᱟᱦᱟᱸ ᱠᱟᱛᱷᱟ ᱫᱚ ᱟᱨᱠᱤ, ᱦᱮᱸ ᱥᱮ᱾ ᱛᱚ 15 ᱱᱟᱢᱵᱟᱨ ᱨᱮᱱᱟᱜ ᱡᱟᱦᱟᱸ ᱠᱩᱠᱞᱤ ᱠᱟᱱᱟ ᱡᱮ भाषा विकास के लिए सबसे संवेदनशील अवधि, सेंसिटिव पीरियड कौन सी माना जाती है? जन्म से पूर्व की अवधि, प्रारंभिक और मध्य बाल्यावस्था, किशोरावस्था ᱟᱨ ᱯᱨᱚୌঢ়ᱟᱵᱚᱥᱛᱷᱟ᱾ ᱦᱮᱸ, ᱵᱷᱟᱥᱟ ᱵᱤᱠᱟᱥ ᱥᱚᱵ ᱛᱷᱮᱠᱮ ᱚᱠᱟᱴᱟᱜ ᱵᱚᱭᱚᱥ ᱨᱮ ᱵᱟ ᱚᱠᱟᱴᱟᱜ ᱥᱚᱢᱚᱭ ᱨᱮ ᱯᱟᱹᱨᱥᱤ ᱨᱮᱱᱟᱜ ᱡᱟᱦᱟᱸ ᱵᱤᱠᱟᱥ ᱥᱮ ᱞᱟᱦᱟᱱᱛᱤ ᱟᱹᱰᱤ ᱛᱟᱲᱟᱛᱟᱲᱤ ᱦᱩᱭᱩᱜᱼᱟ? ᱛᱚ ᱱᱚᱣᱟ ᱯᱩᱱᱭᱟ ᱚᱯᱥᱮᱱ ᱢᱩᱫᱽᱨᱮ ᱚᱠᱟᱴᱟᱜ ᱥᱚᱦᱤ ᱞᱟᱹᱱᱟᱹᱭ ᱠᱟᱱᱟ, ᱞᱟᱹᱭ ᱛᱟᱵᱚᱱ ᱯᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱡᱮ B ᱨᱮᱱᱟᱜ बाल्यावस्था के दौरान बच्चे बहुत तेजी से भाषा के नियमों और शब्दों को सीखते हैं। ᱦᱮᱸ, ᱢᱮᱱᱫᱚ ᱡᱟᱦᱟᱸ ᱫᱚ ᱚᱯᱥᱮᱱ B ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 16 ᱱᱟᱢᱵᱟᱨ ᱡᱟᱦᱟᱸ ᱠᱩᱠᱞᱤ, ᱱᱚᱰᱮ ᱞᱟᱹᱭᱫᱟᱭ ᱵᱮᱠᱛᱤᱜᱚᱛᱚ ᱵᱷᱤᱱᱱᱚᱛᱟ ᱠᱟ ᱥᱤᱫᱽᱫᱷᱟᱱᱛᱚ, ᱯᱨᱤᱱᱥᱤᱯᱟᱞ ᱚᱯᱷ ᱤᱱᱰᱤᱵᱷᱤᱡᱩᱣᱟᱞ ᱰᱤᱯᱷᱟᱨᱮᱱᱥ, ᱮᱠ ᱥᱤᱠᱠᱷᱚᱠ ᱠᱚ ᱠᱭᱟ ᱥᱤᱠᱷᱟᱛᱟ ᱦᱮ? ᱵᱮᱠᱛᱤᱜᱚᱛᱚ ᱢᱮᱱᱫᱚ ᱯᱨᱤᱱᱥᱤᱯᱟᱞ ᱤᱱᱰᱤᱵᱷᱤᱡᱩᱣᱟᱞ ᱰᱤᱯᱷᱟᱨᱮᱱᱥ ᱫᱚ ᱪᱮᱫ ᱮ, ᱥᱤᱠᱠᱷᱚᱠ ᱢᱮᱱᱫᱚ ᱢᱟᱪᱮᱫ ᱪᱮᱫ ᱮ ᱥᱮᱬᱟᱭᱟ? सभी बच्चों को एक ही विधि से पढ़ना चाहिए। मंदबुद्धि बच्चों को कक्ष से बाहर कर देना चाहिए। ᱟᱨ ᱥᱤ, प्रत्येक बच्चों को सीखने के गति और शैली अलग हो सकते हैं। अंतःविधि शिक्षण विधियों का उपयोग करना चाहिए। ᱟᱨ ᱚᱯᱥᱮᱱ ᱰᱤ ᱦᱩᱭᱩᱜ ᱠᱟᱱᱟ, बच्चों को विकास का अवलोकन करना की आवश्यकता नहीं है। ᱛᱚ ᱥᱚᱦᱤ ᱞᱟᱹᱭ ᱦᱩᱭᱩᱜ ᱠᱟᱱᱟ, ᱥᱚᱦᱤ ᱛᱮᱞᱟ ᱡᱮ शिक्षक का कक्ष में व्यक्तिगत भिन्नताओं का सामना करते हुए विभेदहीन निर्देश देना चाहिए। ᱵᱤᱵᱷᱮᱫᱦᱤᱱ ᱱᱤᱨᱫᱮᱥ ᱢᱮᱱᱫᱚ ᱢᱤᱫᱴᱟᱝ ᱠᱞᱟᱥ ᱨᱮ ᱡᱚᱛᱚ ᱜᱩᱞᱟᱹ ᱯᱟᱹᱴᱷᱩᱣᱟᱹ ᱢᱮᱱᱟᱜ ᱟᱠᱟᱫ ᱠᱚᱣᱟ, ᱠᱚᱛᱚᱠ ᱫᱚ ᱡᱟᱦᱟᱸᱭ ᱫᱚᱠᱚ ᱫᱟᱲᱮᱭᱟᱜᱼᱟ, ᱠᱚᱛᱚᱠ ᱫᱚ ᱵᱟᱠᱚ ᱫᱟᱲᱮᱭᱟᱜᱼᱟ᱾ ᱛᱚ ᱥᱟᱱᱟᱢ ᱠᱚᱜᱮ ᱱᱚᱣᱟ ᱵᱷᱟᱞᱮ ᱜᱤᱫᱽᱨᱟᱹ ᱮᱵᱚᱝ ᱵᱟᱹᱲᱤᱡ ᱜᱤᱫᱽᱨᱟᱹ ᱢᱩᱫᱽᱨᱮ ᱩᱱᱠᱩ ᱛᱟᱞᱟᱨᱮ ᱵᱤᱵᱷᱮᱫᱦᱤᱱ ᱛᱟᱞᱟᱛᱮ ᱠᱤᱱᱛᱩ ᱯᱟᱹᱴᱷᱩᱣᱟᱹ ᱠᱚ ᱥᱮᱪᱮᱫ ᱮᱢᱟ ᱠᱚ ᱦᱩᱭᱩᱜᱼᱟ, ᱮᱵᱚᱝ ᱚᱱᱟ ᱜᱮ ᱢᱤᱫᱴᱟᱝ ᱢᱟᱪᱮᱫ ᱩᱱᱠᱩ ᱜᱤᱫᱽᱨᱟᱹ ᱠᱚ ᱥᱮᱬᱟ ᱟᱠᱚ ᱦᱩᱭᱩᱜ ᱛᱟᱭᱟ, ᱮᱵᱚᱝ ᱚᱱᱟ ᱞᱮᱠᱟᱛᱮ ᱟᱡ ᱦᱚᱸ ᱚᱱᱟ ᱯᱟᱱᱛᱷᱟ ᱥᱮ ᱯᱚᱫᱽᱫᱷᱚᱛᱤ ᱟᱯᱱᱟᱨ ᱫᱚᱨᱠᱟᱨ᱾ ᱤᱱᱟᱹ ᱯᱚᱨᱮ 17 ᱱᱟᱢᱵᱟᱨ ᱠᱩᱠᱞᱤ, ᱡᱮ विकास की किसी अवस्था को ᱴᱟᱞᱤ ᱟᱭᱩ ᱭᱟ ᱜᱳᱝ ᱮᱡᱽ ᱠᱟᱦᱟ ᱡᱟᱛᱟ ᱦᱮ? ᱥᱚᱭᱥᱚᱵ ᱵᱮᱵᱚᱥᱛᱷᱟ, ᱯᱨᱟᱨᱚᱢᱵᱷᱤᱠ ᱵᱟᱞᱞᱚ ᱵᱮᱵᱚᱥᱛᱷᱟ, ᱩᱛᱛᱚᱨ ᱵᱟᱞᱞᱚ ᱵᱮᱵᱚᱥᱛᱷᱟ, ᱯᱨᱳᱲᱷᱚ ᱵᱮᱵᱚᱥᱛᱷᱟ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱞᱮᱴᱟᱨ ᱪᱟᱭᱤᱞᱰᱦᱩᱰ᱾ ᱩᱛᱛᱚᱨ ᱵᱟᱞᱞᱚ ᱵᱮᱵᱚᱥᱛᱷᱟ, 6 ᱠᱮ 11 ᱵᱚᱨᱥᱚ ᱠᱚ ᱵᱟᱪᱪᱚ ᱟᱯᱱᱮ ᱥᱚᱢᱚᱵᱚᱭᱚᱥᱠᱚ ᱥᱚᱢᱩᱦᱚ, ᱯᱤᱭᱚᱨ ᱜᱨᱩᱯ ᱠᱮ ᱥᱚᱠᱨᱤᱭᱚ ᱥᱚᱫᱚᱥᱥᱚ ᱵᱟᱱᱛᱮ ᱦᱮ ᱚᱨ ᱥᱚᱢᱩᱦᱚ ᱢᱮ ᱨᱟᱦᱱᱟ ᱯᱟᱥᱟᱱᱫ ᱠᱟᱨᱛᱤ ᱦᱮ᱾ ᱛᱚ ᱱᱚᱣᱟ ᱵᱚᱭᱚᱥ ᱨᱮᱱ ᱡᱟᱦᱟᱸᱭ ᱜᱤᱫᱽᱨᱟᱹ ᱠᱚ 6 ᱠᱷᱚᱱ 11, ᱱᱚᱣᱟ ᱵᱚᱭᱚᱥ ᱨᱮᱱ ᱜᱤᱫᱽᱨᱟᱹ ᱪᱤᱠᱟᱹᱭᱟᱠᱚ ᱡᱮ ᱟᱠᱚ ᱜᱮᱝ ᱮᱡᱽ ᱢᱮᱱᱫᱚ ᱢᱤᱫᱴᱟᱝ ᱢᱤᱫ ᱥᱟᱶᱛᱮ ᱛᱟᱦᱮᱱ ᱠᱚ ᱠᱩᱥᱤᱭᱟᱜᱼᱟ, ᱢᱤᱫ ᱥᱟᱶᱛᱮ ᱡᱟᱦᱟᱱᱟᱜ ᱠᱷᱮᱞᱳᱰ, ᱯᱟᱲᱦᱟᱜ ᱥᱮ ᱡᱟᱦᱟᱸ ᱛᱮ ᱫᱟᱬᱟᱱ ᱥᱮ ᱟᱠᱚ ᱢᱤᱫ ᱥᱟᱶᱛᱮ ᱫᱩᱲᱩᱵ ᱠᱟᱛᱮ ᱜᱟᱯᱟᱞᱢᱟᱨᱟᱣ ᱠᱚ ᱠᱩᱥᱤᱭᱟᱜᱼᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮᱨ ᱠᱩᱠᱞᱤ ᱡᱟᱦᱟᱸ ᱢᱮᱱᱟᱜ ᱟᱠᱟᱫᱟ ᱡᱮ 18 ᱨᱮ, এক প্রাথমিক শিক্ষককে রুমে यदि आप देखते हैं कि এক বাচ্চা কক্ষ মে বহুত আক্রমক ব্যবহার कर रहा है, तो आपकी सबसे पहला कदम क्या होना चाहिए? ᱦᱮᱸ ᱥᱮ, क्या होना चाहिए? उसे स्कूल में सपोर्ट कर देना, उस कक्ष में सबसे सामने कड़ी सजा देना, उसके व्यवहार के पीछे के कारण या पारिवारिक या संवेगात्मक वातावरण का समझाने का प्रयास करना, ᱟᱨ ᱰᱤ ᱨᱮ उसके पूरी तरह नज़रअंदाज करना। ᱚᱯᱥᱮᱱ ᱥᱤ ᱦᱩᱭᱩᱜ ᱠᱟᱱᱟ ᱥᱚᱦᱤ ᱩᱛᱛᱚᱨ᱾ এক কুশল শিক্ষক হামেশা বাচ্চে কে ব্যবহার কে পিছে কে বিকাশাত্মক বা পর্যাবরণীয় কারণ কো পাতা লাগতা হ্যায়। ᱛᱚ ᱢᱤᱫᱴᱟᱝ ᱯᱟᱹᱴᱷᱩᱣᱟᱹ ᱡᱩᱫᱤ ᱠᱞᱟᱥ ᱨᱮ ᱚᱱᱠᱟ ᱵᱮᱵᱟᱹᱲᱤᱡ ᱮ ᱵᱮᱣᱦᱟᱨᱟ, ᱛᱚ ᱩᱱᱤ ᱜᱤᱫᱽᱨᱟᱹ ᱥᱟᱡᱟ ᱵᱟᱝ ᱮᱢ ᱠᱟᱛᱮᱫ ᱩᱱᱤ ᱪᱮᱫᱟᱜ ᱮ ᱚᱱᱠᱟᱭᱮᱫᱟ ᱮᱵᱚᱝ ᱩᱱᱤᱭᱟᱜ ᱡᱟᱦᱟᱸ ᱵᱮᱠᱜᱨᱟᱣᱩᱱᱰ ᱥᱮ ᱵᱟᱭᱳᱰᱟᱴᱟ ᱞᱮᱠᱟᱛᱮ ᱵᱟᱰᱟᱭ ᱦᱩᱭᱩᱜᱼᱟ, ᱦᱮᱸ, ᱡᱮ ᱩᱱᱤ ᱪᱮᱫᱟᱜ ᱮ ᱚᱱᱠᱟᱭᱮᱫᱟ ᱮᱵᱚᱝ ᱩᱱᱤ ᱪᱮᱫ ᱞᱮᱠᱟᱱᱤᱡ ᱯᱟᱹᱴᱷᱩᱣᱟᱹ ᱠᱟᱱᱟᱭ ᱮᱵᱚᱝ ᱚᱠᱟ ᱞᱮᱠᱟᱱ ᱜᱷᱟᱨᱚᱸᱡᱽ ᱥᱮ ᱯᱚᱨᱤᱵᱟᱨ ᱠᱷᱚᱱᱮ ᱦᱤᱡᱩᱜ ᱠᱟᱱᱟ᱾ ᱦᱮᱸ, ᱛᱟᱨᱯᱚᱨᱮ ᱚᱱᱟ ᱪᱮᱛᱟᱱ ᱨᱮ ᱩᱱᱤ ᱥᱴᱮᱯ ᱮᱢᱟ ᱦᱩᱭᱩᱜᱼᱟ, ᱢᱟᱱᱮ ᱚᱱᱟ ᱪᱮᱛᱟᱱ ᱨᱮ ᱩᱱᱤ ᱚᱱᱠᱟ ᱞᱮᱠᱟᱱᱟᱜ ᱥᱴᱮᱯ ᱦᱟᱛᱟᱣ ᱦᱩᱭᱩᱜᱼᱟ ᱩᱱᱤ ᱵᱤᱨᱩᱫᱽ ᱨᱮ, ᱦᱮᱸ ᱥᱮ᱾ ᱟᱪᱠᱟ ᱫᱟᱞ ᱞᱮᱠᱷᱟᱱ ᱥᱮ ᱥᱚᱢᱟᱫᱷᱟᱱᱚᱜᱼᱟ, ᱚᱱᱟ ᱫᱚ ᱠᱤᱱᱛᱩ ᱵᱟᱝ ᱠᱟᱱᱟ, ᱦᱮᱸ ᱥᱮ᱾ ᱛᱚ ᱱᱚᱜᱼᱚᱭ ᱱᱚᱝᱠᱟᱱᱟᱜ ᱠᱩᱠᱞᱤ ᱡᱟᱦᱟᱸ ᱠᱚᱫᱚ ᱢᱤᱫᱴᱟᱝ ᱥᱟᱭᱠᱳᱞᱚᱡᱤ ᱵᱮᱯᱟᱨ ᱞᱮᱠᱟᱛᱮ ᱱᱚᱣᱟ ᱠᱩᱠᱞᱤ ᱨᱮᱱᱟᱜ ᱛᱮᱞᱟ ᱠᱚ ᱥᱚᱞᱵᱷ ᱞᱟᱹᱠᱛᱤ ᱠᱟᱱᱟ᱾ ᱤᱱᱟᱹ ᱯᱚᱨᱮ 17 ᱱᱟᱢᱵᱟᱨ ᱡᱟᱦᱟᱸ ᱠᱩᱠᱞᱤ ᱵᱟ 19 ᱱᱟᱢᱵᱟᱨ, विकास के बारे में निम्नलिखित में से कौन सा कथन गलत है? विकास एक व्यवस्थित क्रम में होता है। विकास की गति हर उम्र में एक समान तीव्र बनी रहती है। विकास सामान्य से विशिष्ट क्रियाओं का ओर बढ़ता है। विकास में गुणात्मक और मात्रात्मक दोनों परिवर्तन शामिल है। অপশন ᱚᱠᱟᱴᱟᱜ ᱥᱚᱦᱤ ᱠᱟᱱᱟ ᱥᱮ সঠিক উত্তর কোনটি, সেটা বেছে নিতে হবে, যা হচ্ছে অপশন বি হচ্ছে সঠিক উত্তর। विकास की गति हर उम्र में एक समान तीव्र बनी रहती है। অপশন বি। তা ব্যাখ্যা মাধ্যমে কি বলতে চাইছে যে विकास की गति कभी तेज जैसे शैशवावस्था में, तो कभी धीमे जैसे उत्तर बाल्यावस्था में होती है, यह हमेशा एक समान नहीं रहती है। ᱛᱚ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱟᱨᱯᱚᱨᱮ ᱠᱩᱠᱞᱤ ᱡᱮ विद्यालय प्राथमिक कक्षा में बच्चों में अधिगमन को कैसे बढ़ावा दे सकते हैं? बढ़ावा दे सकते हैं। केवल रटने पर जोर देकर, बच्चों को वास्तविक जीवन के अनुभवों को पाठ्यचर्या से जोड़कर। সি অপশন কা যে অত্যাধিক কঠিন और अमूर्त गृहकार्य देकर। ডি পার্ট যে बार बार केवल मानकीकृत परीक्षा का आयोजन करके। ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱥᱮ সঠিক উত্তরটা হচ্ছে যে বি, वास्तव जीवन में जोड़कर सीखना बाल केंद्रित शिक्षा का मूल आधार है। তো অপশন বি হচ্ছে সহি উত্তর, যে बच्चों के वास्तविक जीवन के अनुभवों को पाठ्यचर्या से जोड़कर যে प्राथमिक विद्यालय के बच्चों के अधिगमन बढ़ावा सकते हैं, উৎসাহ। তো এরপরের প্রশ্ন হচ্ছে 21 নাম্বার যে संवेगात्मक विकास, इमोशनल डेवलपमेंट का अधिगमन पर क्या प्रभाव पड़ता है? ᱥᱚᱵᱮᱝᱜᱚ ᱠᱟ ᱚᱫᱷᱤᱜᱚᱢᱚᱱ ᱢᱮᱱ ᱛᱚ ᱤᱢᱳᱥᱚᱱᱟᱞ ᱚᱫᱷᱤᱜᱚᱢᱚᱱ ᱠᱟ ᱥᱮ ᱠᱳᱭ ᱥᱚᱢᱵᱚᱱᱫᱷ ᱱᱟᱦᱤ ᱦᱮ᱾ ᱚᱯᱥᱮᱱ ᱵᱤ, ᱚᱛᱭᱟᱫᱷᱤᱠ ᱛᱟᱱᱟᱵ ᱚᱨ ᱰᱚᱨ ᱵᱟᱪᱪᱚ ᱠᱮ ᱫᱷᱭᱟᱱ ᱠᱮᱱᱫᱨᱤᱛ ᱠᱟᱨᱱᱮ ᱚᱨ ᱥᱤᱠᱷᱱᱮ ᱠᱤ ᱠᱷᱟᱢᱚᱛᱟ ᱠᱟ ᱵᱟᱫᱷᱤᱛ ᱠᱟᱨᱛᱮ ᱦᱮ᱾ ᱚᱯᱥᱮᱱ ᱥᱤ, ᱠᱮᱵᱚᱞ ᱱᱟᱠᱟᱨᱟᱛᱢᱚᱠ ᱥᱚᱝᱵᱮᱜ ᱦᱤ ᱥᱤᱠᱷᱱᱮ ᱢᱮ ᱢᱟᱫᱟᱫ ᱠᱟᱨᱛᱤ ᱦᱮ᱾ ᱚᱯᱥᱮᱱ ᱰᱤ, ᱥᱚᱝᱵᱮᱜ ᱠᱮᱵᱚᱞ ᱵᱚᱭᱚᱥᱠᱚ ᱢᱮ ᱚᱫᱷᱤᱜᱚᱢᱚᱱ ᱠᱟ ᱯᱨᱚᱵᱷᱟᱵᱤᱛ ᱠᱟᱨᱛᱮ ᱦᱮ, ᱵᱟᱪᱪᱚ ᱢᱮ ᱱᱟᱦᱤ᱾ ᱚᱯᱥᱮᱱ ᱵᱤ ᱦᱚᱪᱪᱷᱮ ᱥᱚᱦᱤ ᱩᱛᱛᱚᱨ ᱥᱮ ᱥᱚᱦᱤ ᱛᱮᱞᱟ ᱠᱟᱱᱟ᱾ ᱥᱚᱝᱵᱮᱫᱚᱠᱢᱚ ᱨᱩᱯ ᱥᱮ ᱥᱩᱨᱚᱠᱠᱷᱤᱛ ᱵᱟᱛᱟᱵᱚᱨᱚᱱ ᱢᱮ ᱦᱤ ᱯᱨᱚᱵᱷᱟᱵ ᱚᱫᱷᱤᱜᱚᱢᱚᱱ ᱥᱚᱢᱵᱷᱚᱵ ᱦᱮ᱾